ᱱᱚᱣᱟ ᱫᱚ ᱟᱞᱮᱭᱟᱜ ᱫᱚ ᱵᱟᱝ ᱠᱟᱱᱟ᱾ ᱡᱩᱫᱤ ᱵᱟᱝ ᱠᱟᱱ ᱠᱷᱟᱡ ᱥᱟᱱᱛᱟᱲ ᱡᱟᱹᱛ ᱠᱷᱚᱱ ᱢᱩᱥᱞᱟᱹ ᱛᱮᱠᱚ ᱰᱟᱭᱵᱷᱟᱨᱴᱚᱜ ᱢᱟ, ᱛᱮᱦᱮᱧ ᱥᱟᱱᱛᱟᱲ ᱡᱟᱹᱛ ᱠᱷᱚᱱ ᱵᱤᱦᱟᱨᱤ ᱛᱮᱠᱚ ᱰᱟᱭᱵᱷᱟᱨᱴᱚᱜ ᱢᱟ, ᱟᱨ ᱠᱷᱟᱡ ᱱᱩᱠᱩ ᱴᱷᱮᱸᱜᱟ ᱥᱟᱵ ᱠᱟᱛᱮ, ᱟᱜᱼᱥᱟᱨ ᱥᱟᱵ ᱠᱟᱛᱮ ᱠᱚ ᱞᱟᱜᱟ ᱠᱚᱣᱟ, ᱦᱮᱸ ᱥᱮ ᱵᱟᱝ? ᱫᱩᱨᱜᱟᱹ ᱢᱟᱦᱟᱥᱚᱭ ᱞᱮ ᱱᱮᱦᱚᱨᱮ ᱠᱟᱱᱟ, ᱡᱮᱢᱚᱱ ᱱᱚᱝᱠᱟᱱᱟᱜ ᱵᱷᱟᱥᱟ, ᱱᱚᱝᱠᱟᱱᱟᱜ ᱟᱡᱟᱜ ᱢᱚᱪᱟ ᱠᱷᱚᱱ ᱩᱰᱩᱠᱚᱜ ᱠᱟᱱ, ᱡᱮᱢᱚᱱ ᱱᱚᱣᱟ ᱡᱮᱢᱚᱱ ᱵᱚᱱᱫᱚᱭ ᱛᱟᱭ, ᱱᱤᱭᱟᱹ ᱜᱮ ᱟᱞᱮ ᱴᱷᱮᱱ ᱱᱮᱦᱚᱨ ᱞᱮ ᱥᱟᱢᱟᱝ ᱠᱟᱱᱟ᱾ ᱡᱩᱫᱤ ᱮᱥᱴᱤ ᱠᱚ ᱧᱟᱢ ᱠᱮᱫ ᱠᱷᱟᱡ, ᱡᱩᱫᱤ ᱦᱚᱠ ᱟᱹᱭᱫᱟᱹᱨᱤ ᱠᱚ ᱧᱟᱢ ᱠᱮᱫ ᱠᱷᱟᱡ ᱠᱚ ᱫᱩᱲᱩᱵ ᱛᱷᱤᱨ ᱠᱚᱜ ᱢᱟ ᱦᱳ᱾ ᱟᱨ ᱡᱩᱫᱤ ᱵᱟᱠᱚ ᱧᱟᱢ ᱠᱷᱟᱡ ᱠᱚ ᱩᱰᱩᱠ ᱦᱤᱡᱩᱜ ᱢᱟ᱾ ᱢᱤᱫ ᱵᱟᱨ ᱦᱚᱲᱤᱧ ᱟᱸᱡᱚᱢᱮᱫ ᱠᱚᱜᱮᱭᱟ ᱡᱮ ᱱᱚᱣᱟ ᱫᱚ ᱟᱞᱮ ᱫᱚ ᱵᱟᱞᱮ ᱠᱚᱨᱟᱣ ᱠᱟᱜᱼᱟ, ᱱᱚᱣᱟ ᱫᱚ ᱟᱞᱮᱭᱟᱜ ᱫᱚ ᱵᱟᱝ ᱠᱟᱱᱟ᱾ ᱡᱩᱫᱤ ᱵᱟᱝ ᱠᱟᱱ ᱠᱷᱟᱡ ᱥᱟᱱᱛᱟᱲ ᱡᱟᱹᱛ ᱠᱷᱚᱱ ᱢᱩᱥᱞᱟᱹ ᱛᱮᱠᱚ ᱰᱟᱭᱵᱷᱟᱨᱴᱚᱜ ᱢᱟ, ᱛᱮᱦᱮᱧ ᱥᱟᱱᱛᱟᱲ ᱡᱟᱹᱛ ᱠᱷᱚᱱ ᱵᱤᱦᱟᱨᱤ ᱛᱮᱠᱚ ᱰᱟᱭᱵᱷᱟᱨᱴᱚᱜ ᱢᱟ᱾ ᱚᱠᱚᱭ ᱫᱚ ᱮᱥᱴᱤ ᱨᱮᱭᱟᱜ ᱥᱴᱮᱴᱟᱥ ᱵᱟᱠᱚ ᱧᱟᱢ ᱥᱟᱨᱟ ᱡᱤᱵᱚᱱ, ᱚᱱᱟ ᱤᱭᱟᱹᱛᱮ ᱱᱮᱦᱚᱨ ᱠᱚ ᱠᱟᱱᱟ, ᱚᱠᱚᱭ ᱵᱟᱠᱚ ᱦᱮᱡ ᱠᱟᱱᱟ ᱦᱤᱡᱩᱜ ᱢᱟᱠᱚ ᱟᱨ ᱠᱚ ᱥᱮᱞᱮᱫᱚᱜ ᱢᱟ᱾ ᱟᱨ ᱱᱚᱣᱟ ᱥᱚᱢᱚᱭ ᱫᱚ ᱵᱷᱟᱜᱽ ᱵᱷᱟᱜᱚᱜ ᱨᱮᱭᱟᱜ ᱥᱚᱢᱚᱭ ᱫᱚ ᱵᱟᱝ ᱠᱟᱱᱟ, ᱱᱚᱣᱟ ᱫᱚ ᱡᱩᱢᱤᱫᱚᱜ ᱨᱮᱭᱟᱜ ᱥᱚᱢᱚᱭ ᱠᱟᱱᱟ, ᱦᱮᱸ ᱥᱮ ᱵᱟᱝ ᱦᱳ? ᱱᱚᱣᱟ ᱡᱩᱢᱤᱫᱚᱜ ᱨᱮᱭᱟᱜ ᱥᱚᱢᱚᱭ ᱠᱟᱱᱟ᱾ ᱱᱚᱣᱟ ᱥᱚᱢᱚᱭ ᱨᱮ ᱚᱠᱚᱭ ᱟᱞᱚ ᱠᱚ ᱵᱷᱟᱜᱽ ᱢᱟ, ᱟᱨ ᱠᱷᱟᱡ ᱱᱩᱠᱩ ᱴᱷᱮᱸᱜᱟ ᱥᱟᱵ ᱠᱟᱛᱮ, ᱟᱜᱼᱥᱟᱨ ᱥᱟᱵ ᱠᱟᱛᱮ ᱠᱚ ᱞᱟᱜᱟ ᱠᱚᱣᱟ, ᱦᱮᱸ ᱥᱮ ᱵᱟᱝ? ᱚᱱᱟ ᱤᱭᱟᱹᱛᱮ ᱱᱮᱦᱚᱨ ᱛᱟᱦᱮᱱ ᱠᱟᱱᱟ, ᱚᱠᱚᱭ ᱵᱷᱟᱜᱚᱜ ᱠᱚ ᱜᱚᱴᱟᱭᱮᱫ ᱠᱟᱱ, ᱚᱠᱚᱭ ᱟᱯᱟᱱ ᱟᱹᱯᱤᱱ ᱠᱚ ᱜᱚᱴᱟᱭᱮᱫ ᱠᱟᱱ, ᱩᱱᱠᱩ ᱡᱮᱢᱚᱱ ᱡᱩᱢᱤᱫ ᱠᱟᱛᱮ ᱟᱞᱮ ᱫᱚ ᱴᱷᱤᱠ ᱟᱞᱮᱭᱟᱜ ᱟᱭᱰᱤᱭᱳᱞᱚᱡᱤ ᱠᱷᱟᱹᱛᱤᱨ ᱵᱟᱝ ᱢᱤᱞᱟᱹᱜ ᱠᱟᱱ ᱠᱷᱟᱹᱛᱤᱨ ᱛᱮ ᱟᱞᱮ ᱞᱮ ᱵᱷᱟᱜᱽ ᱠᱟᱱᱟ᱾ ᱢᱮᱱᱠᱷᱟᱱ ᱟᱞᱮ ᱫᱚ ᱢᱤᱱᱴᱩ ᱜᱨᱩᱯ ᱨᱮᱱ ᱛᱤᱱᱟᱹᱜ ᱢᱮᱱᱟᱜ ᱠᱚ ᱩᱱᱠᱩ ᱥᱚᱸᱜᱮ ᱡᱷᱚᱜᱽᱲᱟ ᱥᱮ ᱞᱟᱹᱲᱦᱟᱹᱭᱚᱜ ᱥᱮ ᱩᱱᱠᱩ ᱛᱩᱧ ᱠᱚ ᱥᱮ ᱟᱨ ᱡᱮᱢᱚᱱ ᱠᱟᱹᱯᱤ ᱠᱚ ᱥᱟᱵ ᱠᱟᱛᱮ ᱞᱟᱜᱟ ᱠᱚ, ᱚᱱᱠᱟᱱᱟᱜ ᱠᱟᱛᱷᱟ ᱫᱚ ᱟᱞᱮ ᱦᱚᱸ ᱵᱟᱞᱮ ᱢᱮᱱᱫᱟ᱾ ᱟᱨ ᱛᱤᱦᱤᱧ ᱟᱞᱮ ᱫᱚ ᱢᱤᱞᱟᱹᱣ ᱛᱟᱦᱮᱱ ᱞᱟᱹᱜᱤᱫ ᱞᱮ ᱢᱮᱱ ᱡᱚᱝ ᱠᱟᱱᱟ᱾ ᱢᱮᱱᱠᱷᱟᱱ ᱦᱚᱞᱟ ᱵᱚ ᱟᱸᱡᱚᱢ ᱠᱮᱫ ᱚᱠᱟ ᱫᱩᱨᱜᱟᱹ ᱥᱚᱨᱮᱱ ᱚᱠᱟ ᱠᱚ ᱠᱟᱛᱷᱟᱭ ᱨᱚᱲ ᱠᱮᱫ, ᱛᱤᱦᱤᱧ ᱛᱩᱧ ᱠᱚ ᱨᱮᱭᱟᱜ, ᱠᱟᱹᱯᱤ ᱛᱮ ᱢᱟᱜ ᱠᱚ ᱨᱮᱭᱟᱜ, ᱥᱮ ᱚᱱᱠᱟᱱᱟᱜ ᱟᱭᱢᱟ ᱞᱮᱠᱟᱱᱟᱜ ᱠᱟᱛᱷᱟᱭ ᱨᱚᱲ ᱠᱮᱫ, ᱛᱤᱦᱤᱧ ᱫᱷᱚᱨᱚᱢ ᱠᱚᱨᱮᱱᱟᱜ ᱠᱟᱛᱷᱟᱭ ᱨᱚᱲ ᱠᱮᱫ᱾ ᱛᱚ ᱱᱚᱜᱼᱚ ᱱᱟ ᱠᱚ ᱠᱷᱟᱹᱛᱤᱨ ᱛᱮᱜᱮ ᱥᱮ ᱱᱩᱭ ᱞᱮᱠᱟᱱᱤᱡ ᱱᱮᱛᱟ ᱥᱟᱱᱟᱢ ᱥᱟᱱᱛᱟᱲ ᱯᱟᱹᱴᱷᱩᱣᱟᱹ ᱥᱚᱨᱠᱟᱨ ᱢᱮᱱᱟᱭ ᱠᱷᱟᱹᱛᱤᱨ ᱛᱮᱜᱮ ᱛᱤᱦᱤᱧ ᱥᱚᱝᱜᱚᱴᱷᱚᱱ ᱫᱚ ᱵᱟᱨ ᱵᱷᱟᱜᱽ ᱛᱮ ᱵᱷᱟᱜᱽ ᱠᱟᱱᱟ᱾ ᱟᱨ ᱱᱚᱝᱠᱟᱱ ᱱᱮᱛᱟ ᱠᱷᱟᱹᱛᱤᱨ ᱛᱮᱜᱮ ᱡᱟᱹᱛ ᱟᱨ ᱥᱚᱢᱟᱡᱽ ᱨᱮ ᱛᱤᱦᱤᱧ ᱟᱵᱚ ᱞᱟᱛᱟᱨ ᱥᱮᱫ ᱵᱚ ᱦᱮᱡ ᱠᱟᱱᱟ, ᱱᱚᱜᱼᱚ ᱱᱚᱝᱠᱟᱱ ᱠᱚ ᱱᱮᱛᱟ ᱥᱮᱫ ᱛᱮᱜᱮ᱾ ᱱᱤᱭᱟᱹ ᱠᱚ ᱫᱤᱱ, ᱱᱤᱭᱟᱹ ᱠᱚ ᱥᱚᱢᱚᱭ ᱫᱚ ᱚᱱᱟ ᱪᱮᱫ ᱠᱚ ᱢᱮᱛᱟᱜᱼᱟ, ᱞᱟᱹᱲᱦᱟᱹᱭ ᱥᱮ ᱡᱷᱚᱜᱽᱲᱟ ᱨᱮᱭᱟᱜ ᱥᱚᱢᱚᱭ ᱫᱚ ᱵᱟᱝ ᱠᱟᱱᱟ᱾ ᱱᱤᱛ ᱫᱚ ᱡᱟᱹᱛ ᱧᱩᱛᱩᱢ ᱛᱮ ᱵᱚᱞᱤᱫᱟᱱ ᱞᱟᱹᱜᱤᱫ ᱥᱚᱢᱚᱭ ᱠᱟᱱᱟ, ᱥᱮ ᱡᱟᱹᱛ ᱨᱮᱭᱟᱜ ᱚᱫᱷᱤᱠᱟᱨ ᱩᱰᱩᱠ ᱞᱟᱹᱜᱤᱫ ᱥᱚᱨᱠᱟᱨ ᱴᱷᱮᱱ ᱫᱟᱹᱵᱤ ᱨᱮ ᱢᱤᱫᱴᱮᱱ ᱡᱟᱦᱟᱸ ᱥᱚᱝᱜᱨᱟᱢ, ᱡᱟᱦᱟᱸ ᱠᱮᱴᱮᱡ ᱛᱮ ᱥᱚᱝᱜᱨᱟᱢ ᱨᱮᱭᱟᱜ ᱢᱤᱫᱴᱮᱱ ᱥᱚᱢᱚᱭ ᱠᱟᱱᱟ᱾ ᱟᱨ ᱱᱤᱛ ᱫᱚ ᱡᱷᱚᱜᱽᱲᱟ ᱞᱟᱹᱲᱦᱟᱹᱭ ᱨᱮᱭᱟᱜ ᱥᱚᱢᱚᱭ ᱫᱚ ᱵᱟᱝ ᱠᱟᱱᱟ᱾ ᱟᱫᱚ ᱫᱩᱨᱜᱟᱹ ᱢᱟᱦᱟᱥᱚᱭ ᱞᱮ ᱱᱮᱦᱚᱨᱮ ᱠᱟᱱᱟ, ᱡᱮᱢᱚᱱ ᱱᱚᱝᱠᱟᱱᱟᱜ ᱵᱷᱟᱥᱟ, ᱱᱚᱝᱠᱟᱱᱟᱜ ᱟᱭᱟᱜ ᱢᱚᱪᱟ ᱠᱷᱚᱱ ᱩᱰᱩᱠᱚᱜ ᱠᱟᱱ, ᱡᱮᱢᱚᱱ ᱱᱚᱣᱟ ᱡᱮᱢᱚᱱ ᱵᱚᱱᱫᱚᱭ ᱛᱟᱭ, ᱱᱤᱭᱟᱹ ᱜᱮ ᱟᱞᱮ ᱴᱷᱮᱱ ᱱᱮᱦᱚᱨ ᱞᱮ ᱥᱟᱢᱟᱝ ᱠᱟᱱᱟ᱾ ᱚᱱᱟᱛᱮ ᱫᱩᱨᱜᱟᱹ ᱢᱟᱦᱟᱥᱚᱭ ᱱᱮᱦᱚᱨᱟᱭ ᱠᱟᱱᱟ, ᱚᱱᱟ ᱡᱷᱚᱜᱽᱲᱟ ᱞᱟᱹᱲᱦᱟᱹᱭ ᱨᱮᱭᱟᱜ ᱠᱟᱛᱷᱟ ᱠᱚ ᱵᱟᱝ ᱠᱟᱛᱮ ᱡᱮᱢᱚᱱ ᱡᱟᱹᱛ ᱨᱮᱭᱟᱜ ᱠᱟᱹᱢᱤ ᱞᱟᱹᱜᱤᱫ ᱡᱮᱢᱚᱱ ᱞᱟᱦᱟᱜ, ᱱᱚᱣᱟ ᱱᱮᱦᱚᱨ ᱞᱮ ᱫᱚᱦᱚᱭ ᱠᱟᱱᱟ᱾ Assam Focus.